ᱡᱚᱦᱟᱨ, ᱟᱹᱞᱤᱧ ᱫᱚ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱞᱤᱧ, ᱱᱤᱛᱚᱜ ᱞᱤᱧ ᱪᱟᱞᱟᱜ ᱠᱟᱱᱟ, ᱫᱟᱠᱟ ᱫᱚᱞᱤᱧ ᱤᱥᱤᱱ ᱜᱚᱫ ᱠᱮᱜᱼᱟ ᱟᱨ ᱱᱤᱛᱚᱜ ᱟᱲᱟᱜ ᱟᱹᱜᱩ ᱞᱤᱧ ᱪᱟᱞᱟᱜ ᱠᱟᱱᱟ, ᱦᱟᱸᱰᱮ ᱜᱚᱰᱟ ᱞᱤᱧ ᱪᱟᱞᱟᱜ ᱠᱟᱱᱟ, ᱵᱟᱜᱟᱱ᱾ ᱵᱮᱴᱟ ᱥᱟᱞᱟᱜ ᱞᱤᱧ ᱪᱟᱞᱟᱜ ᱠᱟᱱᱟ ᱟᱨ ᱵᱮᱴᱟ ᱫᱚᱭ ᱢᱟᱲᱟᱝ ᱜᱚᱫ ᱟᱠᱟᱱᱟ᱾ ᱤᱧ ᱱᱚᱛᱮ ᱨᱮ, ᱦᱟᱱᱮ ᱦᱟᱱᱛᱮ ᱨᱮ ᱵᱮᱴᱟ ᱦᱮᱱᱟᱭᱟ᱾ ᱵᱮᱴᱟ! ᱵᱤᱴᱤ ᱫᱚ ᱱᱚᱛᱮ ᱨᱮ ᱫᱟᱹᱛᱟᱹᱣᱱᱤᱜ ᱠᱟᱱᱟᱭ, ᱩᱱᱤ ᱛᱟᱨᱟ ᱵᱨᱟᱥᱚᱜ ᱠᱟᱱᱟᱭ᱾ ᱟᱨ ᱵᱮᱴᱟ, ᱪᱚᱞᱚ ᱵᱮᱴᱟ, ᱵᱮᱴᱟ ᱥᱟᱞᱟᱜ ᱞᱤᱧ ᱪᱟᱞᱟᱜ ᱠᱟᱱᱟ ᱱᱤᱛᱚᱜ ᱫᱚ ᱟᱲᱟᱜ ᱞᱤᱧ ᱟᱹᱜᱩᱭ ᱞᱟᱹᱜᱤᱫ᱾ ᱫᱟᱹᱲ ᱢᱟᱲᱟᱝ ᱠᱟᱱᱟᱭ ᱵᱮᱴᱟ, ᱢᱟᱲᱟᱝ ᱟᱠᱟᱱᱟᱭ ᱛᱟᱹᱞᱤᱧ᱾ ᱛᱚᱨᱟ ᱥᱮᱴᱮᱨ ᱜᱚᱫ ᱮᱱᱟ, ᱵᱟᱜᱟᱱ ᱥᱮᱴᱮᱨ ᱮᱱᱟ᱾ ᱱᱚᱛᱮ ᱨᱮᱫᱚ ᱵᱮᱴᱟ ᱵᱟᱵᱟ ᱫᱟᱜ ᱮ ᱧᱩᱭᱮᱫᱼᱟ ᱥᱮᱛᱟᱜ ᱠᱷᱚᱱ᱾ ᱟᱨ ᱱᱚᱝᱠᱟ ᱪᱮᱫ ᱦᱚᱸ ᱵᱟᱹᱱᱩᱜ ᱟᱹᱱᱤᱡ, ᱚᱱᱠᱟ ᱫᱚ ᱠᱷᱟᱹᱞᱤ ᱠᱷᱟᱹᱞᱤ ᱜᱮᱭᱟ᱾ ᱟᱫᱚ ᱱᱚᱜᱼᱚ ᱱᱚᱛᱮ ᱨᱮ ᱟᱲᱟᱜ ᱠᱚ ᱱᱟᱦᱟᱜ ᱚᱢᱚᱱ ᱧᱚᱜ ᱟᱠᱟᱱᱟ ᱱᱟᱦᱟᱜ, ᱟᱫᱚ ᱚᱱᱟ ᱠᱚᱜᱮ ᱱᱟᱦᱟᱜ ᱞᱤᱧ ᱥᱤᱫ ᱜᱚᱫ ᱞᱟᱹᱜᱤᱫ ᱱᱟᱦᱟᱜ᱾ ᱱᱚᱜᱼᱚ ᱱᱟ ᱠᱚᱨᱮ, ᱟᱨ ᱱᱚᱜᱼᱚ ᱱᱚᱛᱮ ᱫᱚ ᱱᱟᱦᱟᱜ ᱱᱚᱜᱼᱚ ᱱᱚᱝᱠᱟ ᱜᱷᱟᱸᱜᱽᱨᱟ ᱱᱟᱦᱟᱜ, ᱱᱚᱜᱼᱚ ᱱᱟ ᱠᱚᱫᱚ ᱜᱷᱟᱸᱜᱽᱨᱟ ᱱᱟᱹᱲᱤ ᱜᱚᱫ ᱟᱠᱟᱱᱟ, ᱚᱱᱠᱟᱛᱮ ᱦᱟᱱᱮ ᱞᱟᱭᱤᱱ ᱞᱟᱭᱤᱱ ᱞᱮ ᱨᱚᱦᱚᱭ ᱟᱠᱟᱜᱼᱟ᱾ ᱟᱨ ᱚᱱᱮ ᱚᱱᱛᱮ ᱫᱚ ᱠᱟᱹᱨᱩᱭᱞᱟ ᱠᱚ ᱱᱟᱦᱟᱜ ᱢᱮᱱᱟᱜᱼᱟ᱾ ᱟᱫᱚ ᱱᱚᱣᱟ ᱛᱟᱞᱟ ᱠᱚᱨᱮ ᱜᱮ ᱚᱠᱟ ᱠᱚᱨᱮ ᱱᱟᱦᱟᱜ ᱟᱲᱟᱜ ᱢᱮᱱᱟᱜᱼᱟ, ᱚᱱᱟ ᱠᱚᱜᱮ ᱱᱟᱦᱟᱜ ᱞᱤᱧ ᱥᱤᱫ ᱧᱟᱢ ᱜᱚᱫᱟ ᱱᱟᱦᱟᱜ᱾ ᱱᱚᱜᱼᱚ ᱱᱚᱝᱠᱟ ᱥᱤᱫ ᱦᱩᱭᱩᱜ ᱠᱟᱱᱟ᱾ ᱱᱚᱜᱼᱚ ᱱᱚᱰᱮ ᱛᱟᱵᱚᱱ ᱥᱤᱫ ᱮᱦᱚᱵ ᱜᱚᱫ ᱟᱠᱟᱜᱼᱟᱭ᱾ ᱵᱮᱴᱟ ᱵᱟᱵᱟᱭ ᱢᱮᱱᱮᱫᱼᱟ, ᱱᱚᱜᱼᱚ ᱱᱚᱝᱠᱟ ᱵᱚᱱ ᱥᱤᱫᱟᱭ ᱢᱮᱱᱮᱫᱼᱟ᱾ ᱱᱚᱣᱟ ᱠᱚᱨᱮ ᱦᱩᱰᱤᱧ ᱦᱩᱰᱤᱧ ᱫᱷᱟᱨᱟ ᱜᱮᱭᱟ᱾ ᱧᱮᱞᱚᱜ ᱠᱟᱱᱟ ᱜᱟᱹᱫᱷᱟᱹᱨᱤ ᱟᱨ ᱟᱲᱟᱜ ᱡᱚᱢ ᱥᱟᱱᱟ ᱠᱟᱱᱟ ᱱᱤᱭᱟᱹ ᱵᱟᱨᱥᱤᱧ᱾ ᱱᱚᱜᱼᱚᱭ ᱛᱟᱨᱟ, ᱱᱮᱜᱼᱮ ᱱᱮᱧ ᱥᱤᱫ ᱜᱚᱫ ᱠᱮᱜᱼᱟ ᱟᱨ ᱦᱟᱱᱛᱮ ᱨᱮ ᱵᱮᱴᱟ ᱵᱟᱵᱟᱭ ᱥᱤᱥᱤᱫ ᱠᱟᱱᱟ᱾ ᱚᱸᱰᱮ ᱡᱷᱩᱞᱟᱹ ᱨᱮ ᱟᱫᱷᱟᱱ ᱫᱚᱞᱤᱧ ᱫᱚᱦᱚ ᱜᱚᱫ ᱟᱠᱟᱜᱼᱟ᱾ ᱢᱤᱫ ᱫᱷᱟᱣ ᱫᱚ ᱵᱟᱭ ᱪᱟᱞᱟᱜ ᱫᱚ᱾ ᱠᱟᱹᱨᱩᱭᱞᱟ ᱛᱟᱞᱮ ᱵᱟᱦᱟ ᱮᱦᱚᱵ ᱜᱚᱫ ᱟᱠᱟᱱᱟ᱾ ᱥᱟᱞᱯᱮᱴ ᱫᱚ ᱵᱟᱞᱮ ᱥᱟᱞᱯᱮᱴ ᱦᱟᱛᱟᱲᱮᱜᱼᱟ᱾ ᱱᱤᱛᱚᱜ ᱫᱟᱜ ᱱᱚᱰᱮ ᱟᱸᱡᱮᱫ ᱟᱠᱟᱱᱟ, ᱟᱦᱟᱨ ᱨᱮ ᱵᱟᱹᱪᱩᱜ ᱟᱹᱱᱤᱡ᱾ ᱟᱨ ᱱᱤᱭᱟᱹ ᱠᱚ ᱪᱩᱞᱩᱝ ᱫᱟᱜ ᱛᱮ ᱵᱟᱭ ᱜᱟᱱᱚᱜᱼᱟ᱾ ᱰᱷᱮᱨ ᱫᱷᱟᱨᱟ ᱡᱩᱫᱤ ᱫᱟᱜᱟ, ᱤᱱᱟᱹ ᱠᱷᱟᱱ ᱞᱮ ᱥᱟᱞᱯᱮᱴᱟ ᱱᱤᱭᱟᱹ ᱵᱟᱨᱥᱤᱧ, ᱟᱨ ᱵᱟᱠᱷᱟᱡ ᱫᱚ ᱵᱟᱞᱮ ᱮᱢ ᱵᱟᱲᱟᱭᱟ ᱥᱟᱞᱯᱮᱴ ᱠᱚᱫᱚ ᱱᱤᱛᱚᱜ ᱨᱮᱫᱚ᱾ ᱜᱷᱟᱸᱜᱽᱨᱟ ᱦᱚᱸ ᱱᱩᱭ, ᱜᱷᱟᱸᱜᱽᱨᱟ ᱢᱟ ᱚᱢᱚᱱ ᱠᱟᱛᱮᱫ ᱯᱟᱞᱮ ᱱᱚᱜ 2-3 ᱛᱷᱚᱨ ᱜᱟᱱ ᱜᱮ ᱫᱟᱜ ᱞᱮ ᱫᱩᱞ ᱟᱠᱟᱜᱼᱟ᱾ ᱟᱨ ᱵᱟᱝᱟ, ᱵᱟᱨᱭᱟ ᱥᱟᱠᱟᱢ ᱠᱷᱚᱱ ᱫᱟᱜ ᱵᱚᱱᱫ ᱞᱮᱱᱟ, ᱱᱚᱜᱼᱚᱭ ᱟᱡ ᱛᱮᱜᱮ ᱤᱭᱟᱹᱭᱮᱱᱟ᱾ ᱪᱟᱸᱫᱚ ᱵᱚᱸᱜᱟ ᱦᱟᱜ ᱵᱚᱨᱥᱟ ᱱᱤᱛᱚᱜ ᱫᱚ᱾ ᱱᱚᱜᱼᱚ ᱱᱚᱣᱟ ᱟᱲᱟᱜ, ᱱᱩᱭ ᱫᱚ ᱤᱭᱟᱹ ᱟᱲᱟᱜ, ᱵᱷᱮᱜᱟᱨ ᱟᱲᱟᱜ ᱠᱟᱱᱟᱭ ᱱᱩᱭ ᱫᱚ᱾ ᱪᱮᱫ ᱟᱲᱟᱜ ᱠᱚ ᱢᱮᱱᱟ, ᱦᱳᱲᱳ, ᱪᱮᱫ ᱟᱲᱟᱜ ᱠᱚ ᱢᱮᱱᱟ ᱱᱚᱣᱟ? ᱦᱩᱲᱦᱩᱲᱟᱹ ᱜᱮ ᱪᱮ? ᱦᱩᱲᱦᱩᱲᱟᱹ ᱟᱲᱟᱜ, ᱱᱩᱭ ᱫᱚ ᱦᱮᱣᱮᱨ ᱜᱮᱭᱟᱭ᱾ ᱟᱫᱚ ᱠᱟᱹᱡ ᱫᱷᱟᱨᱟ ᱢᱮᱥᱟ ᱢᱮᱥᱟᱭᱮᱫᱼᱟ ᱞᱮ᱾ ᱠᱟᱹᱡ ᱫᱷᱟᱨᱟ ᱛᱮᱫᱚ ᱱᱟᱦᱟᱜ ᱯᱩᱨᱟᱹ ᱫᱚ ᱵᱟᱭ ᱦᱮᱣᱮᱨᱚᱜᱼᱟ ᱯᱟᱞᱮᱱᱚᱜ᱾ ᱟᱨ ᱟᱨᱟᱜ ᱫᱚ ᱱᱟᱦᱟᱜ ᱯᱩᱨᱟᱹ ᱱᱟᱦᱟᱜ ᱟᱲᱟᱜᱚᱜᱼᱟ ᱱᱟᱦᱟᱜ᱾ ᱟᱫᱚ ᱱᱤᱛᱚᱜ ᱵᱟᱞᱮ ᱥᱤ ᱟᱠᱟᱫᱼᱟ, ᱦᱟᱯᱮ ᱱᱚᱣᱟ ᱠᱚᱞᱮ ᱥᱟᱯᱷᱟᱭᱟ ᱟᱨ ᱥᱤᱭᱟᱞᱮ ᱱᱟᱦᱟᱜ, ᱩᱱ ᱡᱚᱦᱚᱜ ᱱᱟᱦᱟᱜ ᱚᱱᱟ ᱤᱭᱟᱹ ᱟᱲᱟᱜ ᱱᱟᱦᱟᱜ ᱵᱚᱱ ᱧᱮᱞᱟ᱾ ᱪᱮᱫ ᱟᱲᱟᱜ ᱚᱱᱟ ᱫᱚᱠᱚ ᱢᱮᱱᱟ, ᱦᱟᱱᱟ ᱟᱨ ᱢᱤᱫᱴᱤᱡ ᱟᱲᱟᱜ ᱫᱚ? ᱴᱩᱯᱤ ᱟᱲᱟᱜ, ᱴᱩᱯᱤ ᱟᱲᱟᱜ, ᱪᱮᱫ ᱦᱩᱲᱩ ᱤᱭᱟᱹ, ᱴᱩᱯᱤ ᱟᱲᱟᱜ ᱦᱚᱸᱠᱚ ᱢᱮᱱᱟ, ᱟᱨ ᱤᱭᱟᱹ, ᱪᱮᱫ ᱠᱚ ᱢᱮᱱᱟ? ᱵᱟᱱᱟ ᱱᱟᱹᱠᱤᱡ᱾ ᱰᱷᱟᱹᱢᱯᱩ ᱰᱷᱟᱹᱢᱯᱩ ᱜᱮ ᱫᱚ, ᱵᱟᱱᱟ ᱱᱟᱹᱠᱤᱡ ᱦᱚᱸ᱾ ᱟᱫᱚ ᱱᱚᱣᱟ ᱟᱲᱟᱜ ᱞᱤᱧ ᱤᱫᱤ ᱧᱚᱜᱮᱜᱼᱟ ᱠᱟᱹᱴᱤᱡ, ᱟᱨ ᱟᱲᱟᱜ ᱢᱟ ᱡᱚᱢ ᱥᱟᱱᱟ ᱠᱟᱱ ᱜᱮᱭᱟ᱾ ᱥᱤᱫ ᱦᱩᱭ ᱜᱚᱫ ᱠᱮᱜᱼᱟ ᱞᱤᱧ᱾ ᱱᱚᱜᱼᱚᱭ ᱛᱟᱵᱚᱱ ᱱᱚᱣᱟ ᱡᱷᱩᱞᱟᱹ ᱨᱮ ᱱᱟᱦᱟᱜ ᱞᱤᱧ ᱥᱟᱢᱵᱟᱣ ᱟᱠᱟᱜᱼᱟ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ ᱱᱟᱦᱟᱜ, ᱵᱮᱲᱟᱜ ᱠᱟᱱᱟ ᱱᱟᱦᱟᱜ᱾ ᱱᱤᱛᱚᱜ ᱟᱹᱰᱤ ᱜᱟᱱ, ᱛᱤᱱᱟᱹᱜ ᱜᱟᱱ ᱴᱟᱭᱤᱢ ᱦᱩᱭᱩᱜ ᱠᱟᱱᱟ? 6:30 ᱞᱮᱠᱟ ᱞᱟᱝ ᱦᱮᱡ ᱟᱠᱟᱱᱟ, ᱦᱮᱸ ᱪᱮ? ᱱᱤᱛᱚᱜ 7 ᱜᱟᱱ ᱯᱟᱞᱮᱱᱚᱜ ᱦᱩᱭ ᱜᱚᱫᱚᱜ ᱠᱟᱱᱟ᱾ ᱩᱛᱩ ᱞᱤᱧ ᱤᱥᱤᱱᱟ ᱟᱨ ᱫᱟᱠᱟ ᱠᱚ ᱱᱟᱦᱟᱜ ᱨᱮᱸᱜᱮᱡᱼᱟ ᱵᱟᱠᱷᱟᱡᱚᱜ ᱱᱟᱦᱟᱜ᱾ ᱞᱚᱜᱚᱱ ᱫᱷᱟᱨᱟ ᱞᱤᱧ ᱪᱟᱞᱟᱜᱼᱟ᱾ ᱢᱟ ᱛᱚᱵᱮ ᱟᱹᱞᱤᱧ ᱫᱚᱞᱤᱧ ᱩᱴᱷᱟᱹᱣ ᱩᱛᱟᱹᱨᱚᱜ ᱠᱟᱱᱟ, ᱦᱤᱡᱩᱜ ᱢᱮ ᱱᱟᱦᱟᱜ᱾ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱩᱛᱩ ᱠᱚ ᱤᱥᱤᱱ ᱵᱟᱲᱟ ᱠᱟᱛᱮ ᱱᱤᱛᱚᱜ ᱫᱟᱠᱟ ᱞᱤᱧ ᱡᱚᱢ ᱜᱚᱫᱮᱜᱼᱟ᱾ ᱱᱚᱜᱼᱚᱭ ᱛᱟᱨᱟ ᱞᱤᱧ ᱥᱩᱨ ᱜᱚᱫ ᱟᱠᱟᱫ ᱱᱚᱜᱼᱚᱭ ᱯᱞᱮᱴ ᱨᱮ ᱟᱲᱟᱜ ᱩᱛᱩ᱾ ᱟᱨ ᱱᱚᱜᱼᱚᱭ ᱫᱟᱠᱟ ᱞᱚᱞᱚ ᱜᱮᱫᱚ, ᱟᱫᱚ ᱯᱟᱝᱠᱷᱟ ᱞᱤᱧ ᱞᱟᱜᱟᱣ ᱧᱚᱜ ᱟᱠᱟᱫᱼᱟ ᱠᱟᱹᱴᱤᱡ᱾ ᱵᱮᱴᱟ ᱥᱟᱞᱟᱜ ᱞᱤᱧ ᱡᱚᱢᱮᱜᱼᱟ ᱢᱤᱫ ᱫᱷᱟᱣ ᱛᱮ᱾ ᱚᱱᱮ ᱚᱱᱛᱮ ᱨᱮ ᱟᱡ ᱫᱚᱭ ᱞᱩ ᱟᱠᱟᱫ ᱱᱚᱜᱼᱚᱭ ᱛᱟᱨᱟ ᱛᱟᱭ, ᱟᱨ ᱤᱧᱟᱹᱜ ᱫᱚ ᱱᱚᱜᱼᱚᱭ ᱛᱟᱨᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱵᱚᱱ ᱧᱟᱯᱟᱢᱟ ᱟᱨ ᱢᱤᱫᱴᱤᱡ ᱱᱟᱣᱟ ᱵᱞᱚᱜ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾